ᱫᱟᱢᱯᱟᱲᱟ ᱨᱮ ᱵᱚᱱᱫᱷᱟ ᱮᱱᱮᱡ ᱡᱟᱦᱟᱸ ᱛᱟᱵᱚᱱ ᱦᱩᱭᱩᱜ ᱠᱟᱱ ᱫᱚ, ᱞᱮᱛᱟᱲ ᱜᱮ ᱛᱟᱵᱚᱱ ᱯᱨᱳᱜᱨᱟᱢ ᱦᱩᱭᱩᱜ ᱠᱟᱱᱟ᱾ ᱱᱤᱛᱚᱜ ᱰᱨᱟᱢᱟ ᱚᱲᱟᱜ ᱢᱮᱱᱟᱜ ᱛᱟᱵᱚᱱᱟ᱾ ᱟᱵᱚ ᱥᱟᱶᱛᱮ ᱜᱷᱟᱴᱥᱤᱞᱟᱹ ᱪᱷᱮᱛᱨᱚ ᱨᱤᱱᱤᱡ ᱡᱤᱞᱟ ᱯᱚᱨᱤᱥᱚᱫ ᱫᱤᱫᱤ ᱫᱮᱵᱽᱭᱟᱱᱤ ᱫᱤᱫᱤ ᱛᱟᱹᱠᱤᱱ ᱢᱮᱱᱟᱜ ᱠᱤᱱᱟ᱾ ᱟᱫᱚ ᱛᱮᱦᱮᱧᱟᱜ ᱯᱨᱳᱜᱨᱟᱢ ᱡᱟᱦᱟᱸ ᱫᱚ ᱮᱱᱮᱡ ᱥᱮᱨᱮᱧ, ᱞᱟᱠᱪᱟᱨ, ᱟᱹᱨᱤᱪᱟᱹᱞᱤ, ᱱᱚᱣᱟ ᱠᱚ ᱵᱟᱨᱮᱛᱮ ᱢᱤᱫ ᱵᱟᱨ ᱠᱟᱛᱷᱟ ᱩᱱᱤ ᱥᱟᱶ ᱵᱚᱱ ᱨᱚᱯᱚᱲᱟ᱾ ᱡᱚᱛᱚ ᱠᱷᱚᱱᱟᱜ ᱫᱤᱫᱤ ᱥᱟᱹᱜᱩᱱ ᱫᱟᱨᱟᱢ, ᱡᱚᱦᱟᱨ ᱜᱮ᱾ ᱟᱵᱚ ᱫᱟᱢᱯᱟᱲᱟ ᱨᱮ ᱧᱟᱯᱟᱢ ᱯᱟᱛᱟ ᱱᱚᱰᱮ ᱛᱟᱵᱚᱱ ᱥᱟᱯᱲᱟᱣ ᱠᱚᱢᱤᱴᱤ ᱠᱚ ᱥᱟᱯᱲᱟᱣ ᱟᱠᱟᱫ᱾ ᱡᱚᱛᱚ ᱠᱷᱚᱱᱟᱜ ᱯᱩᱭᱞᱩ ᱪᱮᱫ ᱮᱢ ᱞᱟᱹᱭᱟ ᱥᱟᱯᱲᱟᱣ ᱠᱚᱢᱤᱴᱤ ᱞᱟᱹᱜᱤᱫ ᱛᱮ? ᱱᱩᱠᱩ ᱥᱟᱯᱲᱟᱣ ᱠᱚᱢᱤᱴᱤ ᱠᱚᱧ ᱟᱹᱰᱤ ᱟᱹᱰᱤ ᱥᱟᱨᱦᱟᱣ ᱠᱚᱣᱟ ᱡᱮ ᱱᱩᱱᱟᱹᱜ ᱪᱮᱦᱨᱟ ᱱᱚᱣᱟ ᱫᱟᱢᱯᱟᱲᱟ ᱞᱮ, ᱢᱟᱱᱮ ᱯᱷᱮᱢᱟᱥ ᱡᱟᱭᱜᱟ ᱠᱟᱱ ᱛᱟᱵᱚᱱᱟ, ᱢᱟᱱᱮ ᱯᱩᱨᱟᱹ ᱡᱷᱟᱲᱠᱷᱚᱸᱰ ᱨᱮᱵᱚᱱ ᱯᱷᱮᱢᱟᱥ ᱜᱮᱭᱟ, ᱯᱩᱨᱟᱹ ᱩᱲᱤᱥᱥᱟ ᱨᱮᱵᱚᱱ ᱯᱷᱮᱢᱟᱥ ᱜᱮᱭᱟ ᱡᱮ ᱫᱟᱢᱯᱟᱲᱟ ᱵᱚᱞᱮ ᱢᱤᱫᱴᱮᱡ ᱟᱹᱛᱩ ᱢᱮᱱᱟᱜᱼᱟ᱾ ᱛᱚ ᱧᱟᱯᱟᱢ ᱯᱟᱛᱟ ᱡᱟᱦᱟᱸ ᱠᱚ ᱠᱚᱨᱟᱣᱮᱫᱼᱟ, ᱟᱹᱰᱤ ᱨᱟᱹᱥᱠᱟᱹ ᱠᱟᱛᱷᱟ ᱠᱟᱱᱟ ᱱᱚᱣᱟ ᱫᱚ᱾ ᱱᱚᱰᱮ ᱥᱟᱺᱜᱤᱧ ᱥᱟᱺᱜᱤᱧ ᱠᱷᱚᱱ ᱯᱟᱛᱟ ᱢᱟᱰᱮᱨᱤᱭᱟᱹ ᱠᱚ ᱦᱤᱡᱩᱜ ᱠᱟᱱᱟ, ᱧᱮᱧᱮᱞᱤᱭᱟᱹ ᱠᱚ ᱦᱤᱡᱩᱜ ᱠᱟᱱᱟ, ᱱᱩᱠᱩ ᱠᱚ ᱨᱟᱹᱥᱠᱟᱹ ᱨᱟᱥᱟ ᱠᱚ ᱟᱬᱛᱤᱭᱟ᱾ ᱮᱱᱮᱡ ᱥᱮᱨᱮᱧ ᱟᱵᱚᱣᱟᱜ ᱢᱟᱱᱮ ᱪᱮᱫ ᱞᱮᱠᱟ ᱵᱤᱱ ᱧᱮᱞᱟ ᱱᱚᱣᱟ ᱥᱮᱨᱣᱟ ᱨᱮᱱᱟᱜ, ᱡᱟᱦᱟᱸᱛᱮ ᱟᱵᱚ ᱢᱟᱱᱮ ᱟᱹᱵᱤᱱᱟᱜ ᱱᱚᱡᱚᱨ ᱛᱮ ᱪᱮᱫ ᱞᱮᱠᱟ? ᱟᱹᱞᱤᱧ ᱫᱚ ᱡᱟᱵ ᱥᱮ ᱱᱚᱣᱟ ᱢᱟᱱᱮ ᱧᱟᱯᱟᱢ ᱯᱟᱛᱟ ᱮᱦᱚᱵ ᱟᱠᱟᱱᱟ, ᱩᱱ ᱠᱷᱚᱱᱟᱜ ᱜᱮ ᱟᱹᱞᱤᱧ ᱫᱚᱞᱤᱧ ᱦᱤᱡᱩᱜ ᱠᱟᱱᱟ᱾ ᱟᱨ ᱟᱹᱰᱤ ᱨᱟᱹᱥᱠᱟᱹ ᱞᱤᱧ ᱵᱩᱡᱷᱟᱹᱣᱟ, ᱡᱟᱦᱟᱸ ᱛᱤᱱᱟᱹᱜ ᱜᱮ ᱢᱟᱱᱮ ᱟᱵᱚ ᱟᱹᱫᱤᱢ ᱠᱚ ᱢᱟᱱᱮ ᱱᱩᱱᱟᱹᱜ ᱪᱮᱦᱨᱟ ᱢᱟᱱᱮ ᱠᱚᱢᱤᱴᱤ ᱠᱚ ᱵᱮᱱᱟᱣ ᱟᱠᱟᱫᱼᱟ, ᱟᱨ ᱱᱩᱱᱟᱹᱜ ᱪᱮᱦᱨᱟ ᱢᱟᱱᱮ ᱡᱷᱚᱛᱚ ᱟᱞᱟᱜᱽ ᱟᱞᱟᱜᱽ ᱴᱤᱢ ᱟᱞᱟᱜᱽ ᱟᱞᱟᱜᱽ ᱠᱚ ᱮᱱᱮᱡ ᱠᱟᱱᱟ, ᱟᱨ ᱮᱱᱮᱡ ᱟᱞᱟᱜᱽ ᱟᱹᱰᱤ ᱪᱮᱦᱨᱟ ᱠᱚ ᱥᱮᱨᱮᱧᱮᱜᱼᱟ᱾ ᱛᱚ ᱢᱟᱱᱮ ᱟᱹᱰᱤ ᱨᱟᱹᱥᱠᱟᱹ ᱵᱩᱡᱷᱟᱹᱜᱼᱟ ᱡᱮ ᱟᱵᱚᱨᱮᱱ ᱦᱚᱲ ᱱᱩᱱᱟᱹᱜ ᱢᱟᱱᱮ ᱱᱤᱛᱚᱜ ᱟᱫᱷᱩᱱᱤᱠ ᱡᱩᱜᱽ ᱨᱮ ᱢᱟᱱᱮ ᱵᱚᱱ ᱦᱮᱡ ᱟᱠᱟᱱ ᱨᱮᱦᱚᱸ, ᱠᱤᱱᱛᱩ ᱟᱵᱚᱣᱟᱜ ᱡᱟᱦᱟᱸ ᱢᱟᱱᱮ ᱩᱯᱨᱩᱢ ᱛᱟᱵᱚᱱ, ᱯᱮᱦᱪᱟᱱ ᱛᱟᱵᱚᱱ, ᱢᱟᱱᱮ ᱵᱟᱵᱚᱱ ᱵᱟᱹᱜᱤ ᱠᱟᱜᱼᱟ᱾ ᱤᱱᱟᱹᱜᱮ ᱟᱵᱚᱣᱟᱜ ᱢᱟᱱᱮ ᱯᱮᱦᱪᱟᱱ ᱠᱟᱱᱟ᱾ ᱴᱟᱢᱟᱠ, ᱛᱩᱢᱫᱟᱜ ᱟᱨ ᱵᱟᱝ ᱮᱢᱟᱱ ᱨᱩ ᱨᱟᱦᱟᱛᱮ ᱦᱚᱲᱢᱚ ᱥᱟᱱᱟᱢ ᱦᱤᱞᱟᱹᱜ ᱠᱟᱱᱟ, ᱫᱤᱥᱚᱢ ᱨᱮ ᱛᱟᱨᱠᱮ ᱟᱹᱪᱩᱨᱚᱜ ᱠᱟᱱᱟ᱾ ᱢᱮᱱᱠᱷᱟᱱ ᱫᱤᱥᱚᱢ ᱨᱮ ᱱᱤᱛᱚᱜ ᱞᱟᱹᱲᱦᱟᱹᱭ ᱯᱩᱨᱟᱹ ᱪᱟᱞᱟᱜ ᱠᱟᱱᱟ᱾ ᱱᱚᱣᱟ ᱠᱚ ᱪᱮᱛᱟᱱ ᱨᱮ ᱪᱮᱫ ᱵᱤᱱ ᱩᱭᱦᱟᱹᱨᱟ? ᱟᱵᱚ ᱫᱚ ᱮᱱᱮᱡ ᱥᱮᱨᱮᱧ ᱛᱟᱞᱟᱛᱮ ᱨᱟᱹᱥᱠᱟᱹ ᱨᱚᱢᱚᱡᱽ ᱦᱚᱲ ᱠᱟᱱᱟ ᱵᱚᱱ, ᱢᱮᱱᱠᱷᱟᱱ ᱯᱩᱨᱟᱹ ᱫᱩᱱᱤᱭᱟᱹ ᱨᱮᱫᱚ ᱱᱤᱛᱚᱜ ᱢᱤᱥᱟᱭᱤᱞ ᱨᱮᱱᱟᱜ ᱢᱟᱢᱞᱟ ᱧᱮᱞᱚᱜ ᱠᱟᱱᱟ᱾ ᱟᱫᱚ ᱦᱤᱡᱩᱜ ᱠᱟᱱ ᱫᱤᱱ ᱨᱮ ᱟᱵᱚ ᱪᱮᱫ ᱞᱮᱠᱟ ᱛᱮᱵᱚᱱ ᱡᱩᱢᱤᱫᱚᱜᱼᱟ, ᱪᱮᱫ ᱞᱮᱠᱟᱛᱮ ᱡᱩᱢᱤᱫ ᱵᱚᱱ ᱛᱟᱦᱮᱱᱟ, ᱚᱱᱟ ᱵᱟᱨᱮᱛᱮ ᱟᱹᱵᱤᱱ ᱪᱮᱫ ᱵᱤᱱ ᱞᱟᱹᱭᱟ? ᱥᱟᱹᱨᱤ ᱠᱟᱛᱷᱟ ᱜᱮ, ᱱᱚᱣᱟ ᱢᱟ ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱫᱤᱱ ᱜᱮ ᱴᱤᱵᱷᱤ ᱠᱚᱨᱮ, ᱱᱤᱭᱩᱡᱽ ᱠᱚᱨᱮ ᱵᱚᱱ ᱯᱟᱲᱦᱟᱣᱮᱜᱼᱟ ᱡᱮ ᱦᱟᱱᱟ ᱫᱤᱥᱚᱢ ᱨᱮᱫᱚ ᱱᱚᱝᱠᱟ ᱱᱮᱭᱟᱜ ᱠᱟᱱᱟ ᱠᱚ, ᱢᱤᱥᱟᱭᱤᱞ ᱠᱚᱠᱚ ᱜᱤᱰᱤᱭᱮᱜᱼᱟ᱾ ᱛᱚ ᱟᱹᱰᱤ ᱢᱟᱱᱮ ᱫᱩᱠᱷᱚᱫ ᱜᱷᱚᱴᱚᱱᱟ ᱠᱟᱱᱟ ᱡᱮ ᱦᱚᱲ ᱠᱚ ᱫᱚᱢᱮ ᱠᱚ ᱜᱩᱡᱩᱜ ᱠᱟᱱᱟ᱾ ᱟᱫᱚ ᱢᱟᱱᱮ ᱡᱮᱢᱚᱱ ᱟᱵᱚᱣᱟᱜ ᱫᱤᱥᱚᱢ ᱨᱮ ᱡᱮᱢᱚᱱ ᱱᱚᱝᱠᱟ ᱟᱞᱚ ᱦᱩᱭᱩᱜ ᱢᱟ, ᱚᱱᱟ ᱞᱟᱹᱜᱤᱫ ᱟᱵᱚ ᱫᱚ ᱢᱟᱱᱮ ᱚᱠᱟ ᱡᱟᱹᱛᱤ, ᱚᱠᱟ ᱫᱷᱚᱨᱚᱢ, ᱚᱱᱟ ᱠᱚ ᱵᱟᱫ ᱠᱟᱛᱮ ᱢᱟᱱᱮ ᱡᱩᱢᱤᱫ ᱫᱚᱨᱠᱟᱨᱚᱜ ᱠᱟᱱᱟ᱾ ᱛᱚᱵᱮ ᱡᱮᱱᱟ ᱜᱮ ᱢᱟᱱᱮ ᱟᱵᱚᱣᱟᱜ ᱫᱤᱥᱚᱢ ᱨᱮ ᱞᱟᱹᱲᱦᱟᱹᱭ ᱠᱚ ᱵᱟᱭ ᱦᱩᱭᱩᱜᱼᱟ᱾ ᱢᱟᱱᱮ ᱱᱚᱰᱮ ᱵᱷᱟᱨᱚᱛ ᱫᱷᱚᱨᱚᱢ ᱱᱤᱨᱯᱮᱥ, ᱯᱚᱱᱛᱷ ᱱᱤᱨᱯᱮᱥ, ᱥᱮᱠᱩᱞᱟᱨ ᱠᱟᱱᱴᱨᱤ, ᱡᱟᱦᱟᱸ ᱫᱚ ᱵᱤᱵᱷᱤᱱᱱᱚ ᱡᱟᱹᱛᱤ ᱫᱷᱚᱨᱚᱢ ᱨᱮᱱ ᱦᱚᱲ ᱵᱚᱱ ᱛᱟᱦᱮᱱ ᱠᱟᱱᱟ᱾ ᱟᱨ ᱱᱚᱰᱮ ᱡᱩᱫᱤ ᱟᱵᱚ ᱜᱮ ᱯᱚᱠᱥ ᱵᱤᱯᱚᱠᱥ ᱨᱮᱵᱚᱱ ᱪᱟᱨᱪᱟ ᱵᱚᱱ ᱪᱷᱩᱴᱟᱹᱣ ᱠᱚᱜᱼᱟ, ᱯᱟᱞᱮᱱ ᱠᱷᱟᱱ ᱢᱟᱱᱮ ᱚᱥᱩᱵᱤᱫᱷᱟ ᱦᱩᱭᱩᱜᱼᱟ᱾ ᱚᱱᱟ ᱠᱟᱨᱚᱱ ᱛᱮ ᱚᱱᱟ ᱠᱚ ᱡᱮᱢᱚᱱ ᱵᱟᱝᱟ, ᱟᱹᱵᱤᱱᱟᱜ ᱞᱟᱹᱭ ᱚᱱᱟ ᱠᱟᱱᱟ᱾ ᱦᱳᱭ᱾ ᱟᱵᱚ ᱠᱤᱪᱷᱩ ᱜᱟᱱ, ᱟᱹᱵᱤᱱᱟᱜ ᱩᱭᱦᱟᱹᱨ ᱪᱮᱫ ᱠᱟᱱᱟ ᱵᱟᱹᱞᱤᱧ ᱵᱟᱲᱟᱭᱟ, ᱢᱮᱱᱠᱷᱟᱱ ᱫᱩᱢᱠᱟ ᱪᱷᱮᱛᱨᱚ ᱨᱮᱫᱚ ᱢᱟᱱᱮ ᱰᱨᱟᱢᱟ ᱠᱚ ᱵᱚᱱᱫᱚᱭᱟ, ᱯᱟᱛᱟ ᱠᱚᱠᱚ ᱢᱟᱱᱟᱭᱮᱫ ᱠᱚᱣᱟ, ᱧᱤᱫᱟᱹ ᱫᱚ ᱵᱟᱝᱟ᱾ ᱮᱱᱠᱷᱟᱱ ᱱᱚᱣᱟ ᱠᱚ ᱟᱵᱚ ᱠᱚ ᱛᱟᱞᱟᱨᱮ ᱪᱮᱫ ᱵᱤᱱ ᱞᱟᱹᱭᱟ ᱱᱚᱣᱟ ᱵᱟᱨᱮᱛᱮ? ᱟᱹᱞᱤᱧ ᱫᱚ ᱱᱤᱭᱟᱹ ᱜᱮᱞᱤᱧ ᱢᱮᱱᱟ ᱡᱮ ᱥᱮᱫᱟᱭ ᱦᱚᱸ ᱰᱨᱟᱢᱟ ᱦᱩᱭᱩᱜ ᱜᱮ ᱛᱟᱦᱮᱸᱜᱼᱟ ᱟᱨ ᱱᱤᱛᱚᱜ ᱦᱚᱸ ᱦᱩᱭᱩᱜ ᱠᱟᱱ ᱜᱮᱭᱟ᱾ ᱰᱨᱟᱢᱟ ᱱᱚᱝᱠᱟᱱ ᱤᱭᱟᱹ ᱠᱟᱱᱟ ᱥᱮ, ᱚᱠᱟ ᱠᱚᱫᱚ ᱢᱟᱱᱮ ᱱᱩᱱᱟᱹᱜ ᱪᱮᱦᱨᱟ ᱰᱨᱟᱢᱟ ᱢᱟᱱᱮ ᱯᱩᱛᱷᱤ ᱧᱩᱛᱩᱢ ᱛᱟᱦᱮᱱᱟ ᱠᱤ ᱡᱟᱦᱟᱸ ᱢᱟᱱᱮ ᱚᱱᱟ ᱟᱵᱚᱣᱟᱜ ᱢᱟᱱᱮ ᱟᱱᱮ ᱣᱟᱞᱟ ᱯᱤᱲᱦᱤ ᱞᱟᱹᱜᱤᱫ ᱦᱚᱸ ᱢᱟᱱᱮ ᱠᱟᱹᱦᱱᱤ ᱠᱚ ᱫᱮᱠᱷᱟᱣᱟ᱾ ᱛᱚ ᱚᱱᱟ ᱞᱟᱹᱜᱤᱫ ᱡᱩᱫᱤ ᱚᱱᱠᱟᱱ ᱠᱟᱹᱦᱱᱤ ᱛᱟᱦᱮᱱᱟ, ᱮᱱᱠᱷᱟᱱ ᱫᱚ ᱟᱵᱚᱨᱮᱱ ᱟᱱᱮ ᱣᱟᱞᱟ ᱯᱤᱲᱦᱤ ᱞᱟᱹᱜᱤᱫ ᱫᱚ ᱵᱮᱥ ᱠᱟᱛᱷᱟ ᱠᱟᱱ ᱜᱮᱭᱟ᱾ ᱟᱨ ᱱᱚᱣᱟ ᱧᱤᱫᱟᱹ ᱰᱨᱟᱢᱟ ᱥᱮ ᱱᱚᱣᱟ ᱱᱤᱛᱚᱜ ᱡᱟᱦᱟᱸ ᱢᱟᱱᱮ ᱥᱮᱫᱟᱭ ᱟᱵᱚᱨᱮᱱ ᱡᱟᱦᱟᱸ ᱦᱟᱯᱲᱟᱢ ᱠᱚᱠᱚ ᱠᱚᱨᱟᱣ ᱟᱹᱜᱩ ᱟᱠᱟᱫ, ᱡᱩᱫᱤ ᱚᱱᱠᱟ ᱦᱩᱭᱩᱜᱼᱟ, ᱛᱟᱦᱚᱞᱮ ᱫᱚ ᱟᱹᱰᱤ ᱵᱮᱥ ᱠᱟᱛᱷᱟ ᱠᱟᱱᱟ᱾ ᱡᱮᱢᱚᱱ ᱢᱟᱱᱮ ᱮᱠᱡᱟᱢᱯᱚᱞ ᱤᱧ ᱢᱮᱱᱟ, ᱡᱮᱢᱚᱱ ᱢᱤᱫᱴᱮᱡ ᱛᱟᱦᱮᱸ ᱠᱟᱱᱟ ᱠᱟᱲᱚ ᱠᱩᱭᱞᱤ, ᱢᱟᱱᱮ ᱛᱤᱱᱟᱹᱜ ᱪᱮᱦᱨᱟ ᱢᱟᱱᱮ ᱠᱟᱹᱦᱱᱤ ᱠᱟᱱᱟ ᱡᱮ ᱟᱵᱚ ᱥᱮᱫᱟᱭ ᱟᱵᱚ ᱢᱟᱱᱮ ᱱᱟᱜᱟᱢ᱾ ᱱᱟᱜᱟᱢ ᱨᱮ ᱢᱟᱱᱮ ᱤᱭᱟᱹ ᱵᱷᱟᱜᱽᱱᱟ ᱵᱷᱟᱜᱽᱱᱤ ᱥᱟᱞᱟᱜ ᱪᱮᱫ ᱜᱷᱚᱴᱚᱱᱟ ᱜᱷᱚᱴᱟᱣ ᱞᱮᱱᱟ, ᱛᱚ ᱚᱱᱠᱟᱱᱟᱜ ᱠᱟᱹᱦᱱᱤ ᱠᱚ ᱡᱩᱫᱤ ᱠᱚ ᱫᱮᱠᱷᱟᱣᱟ, ᱮᱱᱠᱷᱟᱱ ᱫᱚ ᱟᱹᱰᱤ ᱨᱟᱹᱥᱠᱟᱹ ᱵᱩᱡᱷᱟᱹᱜᱼᱟ᱾ ᱡᱟᱦᱟᱸ ᱢᱟᱱᱮ ᱠᱤ ᱟᱵᱚ ᱵᱚᱱ ᱪᱮᱫ ᱫᱟᱲᱮᱭᱟᱜᱼᱟ, ᱡᱟᱦᱟᱸ ᱵᱚᱱ ᱢᱟᱱᱮ ᱟᱵᱚᱣᱟᱜ ᱵᱷᱚᱵᱤᱥᱥᱚᱛ ᱢᱟᱱᱮ ᱤᱛᱤᱦᱟᱥ ᱚᱱᱟ ᱢᱟᱫᱽᱫᱷᱚᱢ ᱛᱮ ᱵᱟᱲᱟᱭ᱾ ᱦᱳᱭ, ᱮᱱᱠᱷᱟᱱ ᱫᱚ ᱵᱮᱥ ᱜᱮᱭᱟ᱾ ᱚᱱᱠᱟᱱ ᱡᱮ ᱰᱨᱟᱢᱟ ᱥᱮ ᱮᱱᱮᱡ ᱠᱷᱟᱨᱟᱯ ᱜᱮᱭᱟ, ᱚᱱᱠᱟᱱ ᱠᱟᱛᱷᱟ ᱫᱚ ᱵᱟᱝ ᱠᱟᱱᱟ᱾ ᱡᱮᱢᱚᱱ ᱱᱤᱛᱚᱜ ᱢᱟᱱᱮ ᱪᱮᱫ ᱤᱧ ᱞᱟᱹᱭᱟ, ᱱᱩᱠᱩ ᱡᱟᱦᱟᱸ ᱠᱚ ᱮᱱᱮᱡ ᱠᱟᱱᱟ, ᱢᱟᱱᱮ ᱛᱤᱱᱟᱹᱜ ᱥᱚᱵᱷᱭᱚ ᱵᱩᱡᱷᱟᱹᱜ ᱠᱟᱱᱟ ᱡᱮ ᱟᱹᱰᱤ ᱪᱮᱦᱨᱟ ᱠᱚ ᱮᱱᱮᱡ ᱠᱟᱱᱟ, ᱠᱳᱱᱳ ᱤᱭᱟᱹ ᱵᱟᱝᱟ, ᱟᱯᱱᱟ ᱫᱷᱩᱱ ᱨᱮ, ᱟᱯᱱᱟ ᱡᱟᱦᱟᱸ ᱵᱮᱝᱜᱚᱞ ᱨᱮᱱ ᱦᱚᱲ ᱵᱮᱝᱜᱚᱞ ᱞᱮᱠᱟ ᱠᱚ ᱮᱱᱮᱡ ᱠᱟᱱᱟ᱾ ᱡᱮᱢᱚᱱ ᱱᱚᱛᱮ ᱨᱮᱠᱚ ᱮᱱᱮᱡ ᱠᱟᱱ ᱛᱟᱦᱮᱸᱫ ᱜᱷᱟᱴᱥᱤᱞᱟᱹ ᱵᱟᱸᱠᱲᱟ ᱨᱮᱱ ᱢᱩᱥᱟᱢᱩᱱᱤ ᱵᱟᱸᱠᱲᱟ, ᱛᱚ ᱩᱱᱠᱩ ᱨᱤᱱ ᱡᱟᱦᱟᱸ ᱮᱱᱮᱡ ᱛᱟᱠᱚ ᱩᱱᱠᱩ ᱵᱷᱤᱱᱟᱹ ᱧᱚᱜ ᱜᱮᱭᱟ᱾ ᱮᱱᱠᱷᱟᱱ ᱢᱟᱱᱮ ᱛᱤᱱᱟᱹᱜ ᱪᱮᱦᱨᱟ ᱢᱟᱱᱮ ᱟᱫᱟᱱ ᱯᱨᱚᱫᱟᱱᱚᱜ ᱠᱟᱱᱟ, ᱚᱱᱛᱮᱱ ᱦᱚᱲ ᱫᱚ ᱱᱚᱝᱠᱟ ᱠᱚ ᱮᱱᱮᱡᱼᱟ, ᱱᱚᱛᱮᱱ ᱦᱚᱲ ᱫᱚ ᱱᱚᱝᱠᱟ ᱠᱚ ᱮᱱᱮᱡᱼᱟ, ᱢᱟᱱᱮ ᱟᱹᱰᱤ ᱪᱮᱦᱨᱟ ᱧᱟᱯᱟᱢ ᱠᱟᱛᱮ ᱡᱟᱦᱟᱸ ᱧᱟᱯᱟᱢ ᱯᱟᱛᱟ ᱨᱮᱠᱚ ᱦᱮᱡ ᱟᱠᱟᱱᱟ, ᱧᱟᱯᱟᱢ ᱟᱠᱟᱱᱟ ᱠᱚ, ᱛᱚ ᱟᱹᱰᱤ ᱪᱮᱦᱨᱟ ᱵᱩᱡᱷᱟᱹᱜ ᱠᱟᱱᱟ᱾ ᱛᱚ ᱚᱱᱟ ᱡᱟᱦᱟᱱᱟᱜ ᱠᱷᱟᱨᱟᱯ ᱫᱚ ᱵᱟᱝ ᱠᱟᱱᱟ᱾ ᱛᱚ ᱱᱚᱣᱟ ᱫᱚ ᱦᱟᱸᱜ ᱱᱩᱠᱤᱱ ᱠᱤᱱ ᱞᱟᱹᱭ ᱠᱮᱜᱼᱟ, ᱡᱩᱫᱤ ᱰᱨᱟᱢᱟ ᱨᱮ ᱱᱟᱯᱟᱭ ᱡᱤᱱᱤᱥ ᱥᱚᱫᱚᱨᱚᱜᱼᱟ, ᱮᱱᱠᱷᱟᱱ ᱱᱟᱯᱟᱭ ᱜᱮᱭᱟ᱾ ᱟᱨ ᱱᱤᱛᱚᱜᱟᱜ ᱡᱮᱱᱟᱨᱮᱥᱚᱱ ᱨᱮ ᱪᱮᱫ ᱟᱵᱚ ᱥᱤᱠᱷᱱᱟᱹᱛ ᱵᱚᱱ ᱧᱟᱢᱮᱜᱼᱟ, ᱚᱱᱟ ᱫᱚ ᱦᱟᱸᱜ ᱰᱨᱟᱢᱟ ᱧᱮᱞ ᱠᱟᱛᱮ ᱜᱮᱵᱚᱱ ᱴᱷᱤᱠᱟᱹ ᱫᱟᱲᱮᱭᱟᱜᱼᱟ᱾ ᱢᱮᱱᱠᱷᱟᱱ ᱱᱩᱠᱤᱱᱟᱜ ᱞᱟᱹᱭ ᱞᱮᱠᱟᱛᱮ ᱠᱟᱲᱚ ᱠᱩᱭᱞᱤ, ᱡᱟᱦᱟᱸ ᱫᱚ ᱢᱟᱢᱚ ᱵᱷᱟᱹᱜᱽᱱᱟᱹ ᱥᱟᱹᱜᱟᱹᱭ, ᱥᱮᱫᱟᱭ ᱯᱤᱞᱪᱩ ᱦᱟᱲᱟᱢ ᱯᱤᱞᱪᱩ ᱵᱩᱲᱦᱤ ᱥᱤᱨᱡᱚᱱᱤᱭᱟᱹ ᱨᱮᱱᱟᱜ ᱠᱟᱛᱷᱟ, ᱡᱟᱦᱟᱸ ᱫᱚ ᱥᱟᱛ ᱵᱚᱭᱱᱤ ᱠᱚᱣᱟᱜ ᱠᱟᱛᱷᱟ, ᱡᱟᱦᱟᱸ ᱫᱚ ᱩᱱᱠᱩ ᱮᱭᱟᱭ ᱠᱚᱲᱟ ᱮᱭᱟᱭ ᱠᱩᱲᱤ ᱠᱚᱣᱟᱜ ᱠᱟᱛᱷᱟ, ᱟᱨᱚ ᱮᱢᱟᱱ ᱴᱩᱰᱩ ᱵᱮᱥᱨᱟ ᱠᱚ ᱪᱤᱠᱟᱹᱛᱮ ᱪᱮᱫ ᱞᱮᱠᱟ, ᱟᱹᱰᱤ ᱠᱤᱪᱷᱩ ᱟᱵᱚᱣᱟᱜ ᱢᱮᱱᱟᱜᱼᱟ᱾ ᱠᱤᱥᱠᱩ ᱨᱟᱯᱟᱡᱽ, ᱢᱩᱨᱢᱩ ᱴᱷᱟᱹᱠᱩᱨ, ᱪᱤᱞᱤ ᱠᱚ ᱪᱮᱫ ᱞᱮᱠᱟ ᱪᱤᱠᱟᱹᱛᱮᱠᱚ ᱦᱟᱹᱴᱤᱧ ᱮᱱᱟ ᱨᱟᱡᱽᱟᱹᱨᱤ ᱨᱮ, ᱚᱱᱟ ᱠᱚ ᱡᱤᱱᱤᱥ ᱠᱚ ᱫᱮᱠᱷᱟᱣ ᱞᱮᱠᱷᱟᱱ ᱟᱹᱰᱤ ᱡᱚᱛᱷᱟᱛ ᱱᱩᱠᱤᱱᱟᱜ ᱞᱟᱹᱭ ᱞᱮᱠᱟᱛᱮ᱾ ᱟᱨ ᱥᱟᱹᱨᱤ ᱠᱟᱛᱷᱟ ᱠᱟᱱ ᱜᱮᱭᱟ, ᱟᱹᱞᱤᱧ ᱦᱚᱸᱞᱤᱧ ᱩᱭᱦᱟᱹᱨᱟ᱾ ᱟᱨ ᱯᱩᱨᱟᱹᱯᱩᱨᱤ ᱚᱱᱟ ᱠᱚ ᱰᱨᱟᱢᱟ ᱜᱮᱢ ᱵᱚᱱᱫᱚᱭᱟ, ᱯᱟᱪᱮᱫ ᱱᱚᱣᱟ ᱩᱪᱤᱛ ᱛᱤᱱᱟᱹᱜ ᱦᱩᱭᱩᱜᱼᱟ ᱵᱟᱝ ᱦᱩᱭᱩᱜᱼᱟ ᱟᱯᱮ ᱯᱮ ᱞᱟᱹᱭ ᱛᱟᱵᱚᱱᱟ, ᱢᱮᱱᱠᱷᱟᱱ ᱟᱵᱚᱣᱟᱜ ᱚᱱᱟ ᱵᱮᱥ ᱨᱮ ᱡᱩᱫᱤ ᱦᱩᱭᱩᱜᱼᱟ, ᱯᱟᱪᱮᱫ ᱟᱹᱰᱤ ᱱᱟᱯᱟᱭᱟ᱾ ᱴᱷᱤᱠ ᱜᱮᱭᱟ, ᱢᱩᱪᱟᱹᱫ ᱨᱮ ᱵᱟᱦᱟ ᱵᱚᱸᱜᱟ ᱛᱟᱵᱚᱱ ᱤᱨ ᱠᱟᱱᱟᱭ, ᱵᱟᱦᱟ ᱛᱟᱵᱚᱱ ᱱᱤᱛᱚᱜ ᱞᱟᱹᱭ ᱜᱟᱱᱚᱜᱼᱟ, ᱜᱚᱴᱟ ᱜᱮ ᱱᱟᱜ ᱵᱚᱱ ᱢᱟᱱᱟᱣ ᱦᱩᱭ ᱠᱮᱭᱟ᱾ ᱮᱱᱠᱷᱟᱱ ᱵᱟᱦᱟ ᱵᱚᱸᱜᱟ ᱟᱵᱚ ᱥᱚᱢᱟᱡᱽ ᱨᱮ ᱢᱤᱫᱴᱟᱝ ᱡᱩᱢᱤᱫ ᱞᱮᱠᱟ ᱵᱤᱱ ᱧᱮᱞᱮᱜᱼᱟ ᱥᱮ ᱵᱷᱮᱜᱟᱨ ᱵᱷᱮᱜᱟᱨ ᱜᱮᱵᱤᱱ ᱧᱮᱞᱮᱜᱼᱟ? ᱫᱤᱱᱟᱹᱢ ᱫᱤᱱ ᱜᱮ ᱦᱟᱸᱰᱮ ᱦᱩᱭᱩᱜ ᱠᱟᱱᱟ, ᱱᱟᱰᱮ ᱦᱩᱭᱩᱜ ᱠᱟᱱᱟ, ᱟᱨ ᱱᱟᱰᱮ ᱦᱩᱭᱩᱜ ᱠᱟᱱᱟ, ᱟᱨ ᱱᱟᱰᱮ ᱦᱩᱭᱩᱜ ᱠᱟᱱᱟ, ᱥᱮ ᱟᱵᱚ ᱫᱚ ᱚᱱᱠᱟ ᱜᱮ? ᱯᱟᱪᱮᱫ ᱠᱟᱱᱟ ᱵᱚ ᱵᱟᱹᱲᱤᱡ ᱵᱟᱲᱟᱭᱟ᱾ ᱱᱤᱛᱚᱜ ᱟᱹᱞᱤᱧ ᱢᱟ ᱱᱚᱝᱠᱟ ᱜᱮᱞᱤᱧ ᱧᱮᱞ ᱟᱠᱟᱫᱼᱟ ᱡᱮ ᱱᱚᱣᱟ ᱟᱹᱛᱩ ᱨᱮ ᱛᱮᱦᱮᱧ, ᱦᱟᱱᱟ ᱟᱹᱛᱩ ᱨᱮ ᱛᱮᱦᱮᱧ, ᱚᱱᱠᱟ ᱜᱮ ᱦᱩᱭ ᱟᱹᱜᱩ ᱟᱠᱟᱱᱟ᱾ ᱟᱫᱚ ᱱᱤᱛᱚᱜ ᱡᱮᱢᱚᱱ ᱠᱤᱪᱷᱩ ᱜᱟᱱ ᱫᱚ, ᱢᱟᱱᱮ ᱢᱤᱫᱴᱮᱱ ᱠᱞᱟᱵᱽ ᱵᱮᱱᱟᱣ ᱠᱟᱛᱮ ᱵᱚᱱ ᱠᱚᱨᱟᱣᱮᱫᱼᱟ, ᱡᱮᱢᱚᱱ ᱥᱩᱨᱫᱟᱹ ᱦᱩᱭᱱᱟ, ᱱᱚᱛᱮ ᱠᱷᱮᱨᱣᱟᱞ ᱵᱚᱝᱥᱚ ᱡᱟᱦᱮᱨ ᱜᱟᱲ ᱠᱚ ᱦᱩᱭᱱᱟ᱾ ᱛᱚ ᱚᱱᱟ ᱫᱚ ᱢᱤᱫᱴᱮᱱ, ᱢᱟᱱᱮ ᱟᱹᱰᱤ ᱜᱟᱱ ᱟᱹᱛᱩ ᱢᱤᱥᱟᱹᱣ ᱠᱟᱛᱮ ᱵᱚᱱ ᱠᱚᱨᱟᱣᱮᱫᱼᱟ᱾ ᱮᱱᱠᱷᱟᱱ ᱚᱱᱟ ᱫᱚ ᱵᱮᱥ ᱠᱟᱛᱷᱟ ᱠᱟᱱ ᱜᱮᱭᱟ, ᱢᱟᱱᱮ ᱢᱤᱫᱴᱮᱱ ᱟᱹᱛᱩ ᱨᱮᱵᱚᱱ ᱠᱚᱨᱟᱣ ᱠᱮᱜᱼᱟ, ᱚᱱᱟ ᱟᱞᱟᱫᱟ ᱢᱤᱫᱴᱮᱱ ᱠᱞᱟᱵᱽ, ᱜᱨᱩᱯ ᱠᱟᱛᱮ ᱵᱚᱱ ᱵᱮᱱᱟᱣ ᱠᱮᱜᱼᱟ, ᱚᱱᱟ ᱫᱚ ᱢᱤᱫᱴᱮᱱ ᱡᱩᱢᱤᱫ ᱨᱮᱱᱟᱜ ᱢᱤᱫᱴᱮᱱ, ᱢᱟᱱᱮ ᱥᱤᱜᱽᱱᱮᱞ ᱦᱚᱸ ᱠᱟᱱᱟ ᱡᱮ ᱡᱩᱢᱤᱫᱚᱜ ᱠᱟᱱᱟ ᱵᱚᱱ᱾ ᱡᱩᱢᱤᱫᱚᱜ ᱠᱟᱱᱟ ᱵᱚᱱ᱾ ᱛᱚ ᱱᱚᱣᱟ ᱫᱚ ᱦᱟᱸᱜ ᱟᱵᱚ ᱢᱟᱹᱡᱷᱤ ᱢᱚᱬᱮ ᱦᱚᱲ, ᱟᱵᱚ ᱜᱟᱶᱞᱟ ᱠᱚ ᱦᱚᱛᱮᱡ ᱛᱮ ᱡᱟᱦᱟᱸ ᱫᱤᱱ ᱠᱚ ᱱᱮᱰᱟ ᱜᱚᱴᱟ ᱴᱷᱟᱹᱣᱠᱟᱹᱭᱟ, ᱚᱱᱟ ᱫᱤᱱ ᱨᱮᱜᱮ ᱱᱟᱜ ᱵᱟᱦᱟ ᱫᱚ᱾ ᱢᱮᱱᱠᱷᱟᱱ ᱡᱟᱦᱟᱸ ᱞᱮᱠᱟ ᱢᱤᱫᱴᱟᱝ, ᱮᱴᱟᱜ ᱠᱚᱫᱚ ᱚᱱᱟ ᱢᱤᱫᱴᱟᱝ ᱫᱤᱱ ᱛᱟᱦᱮᱱᱟ, ᱚᱱᱟᱨᱮ ᱪᱷᱩᱴᱤ ᱦᱚᱸᱠᱚ ᱛᱟᱦᱮᱱᱟ, ᱚᱱᱟ ᱨᱮᱠᱚ ᱯᱨᱳᱜᱨᱟᱢᱟ᱾ ᱢᱮᱱᱠᱷᱟᱱ ᱟᱵᱚ ᱚᱱᱟ ᱨᱮ ᱵᱟᱹᱪᱩᱜᱼᱟ ᱛᱟᱵᱚᱱᱟ ᱚᱱᱠᱟ ᱫᱚ, ᱢᱮᱱᱠᱷᱟᱱ ᱟᱵᱚᱣᱟᱜ ᱫᱚ ᱟᱹᱰᱤ ᱜᱮ ᱢᱤᱫᱴᱟᱝ ᱥᱚᱯᱷᱴ ᱜᱮᱭᱟ, ᱞᱟᱪᱤᱞᱟᱯᱚᱱ ᱢᱮᱱᱟᱜᱼᱟ᱾ ᱛᱚ ᱴᱷᱤᱠ ᱜᱮ ᱛᱟᱵᱚᱱᱟ, ᱚᱱᱠᱟ ᱫᱚ ᱛᱟᱦᱮᱱ ᱜᱮᱭᱟ᱾ ᱱᱤᱛᱚᱜ ᱵᱚᱨᱛᱚᱢᱟᱱ ᱥᱴᱟᱰᱤ ᱨᱮᱜᱮ ᱢᱮᱱᱟᱜ ᱵᱚᱱᱟ, ᱪᱮᱫ ᱠᱟᱱᱟ ᱪᱮᱫ ᱵᱟᱝ ᱠᱟᱱᱟ, ᱟᱵᱚ ᱫᱤᱱᱟᱹᱢ ᱫᱤᱱ ᱜᱮᱵᱚᱱ ᱪᱮᱥᱴᱟᱭᱟ᱾ ᱪᱚᱞᱚ ᱜᱚᱲᱚ ᱠᱚ ᱛᱟᱦᱮᱱ ᱛᱟᱵᱚᱱ ᱯᱮ, ᱤᱱᱟᱹ ᱠᱚ ᱢᱮᱱ ᱠᱟᱛᱮ ᱜᱮ ᱫᱤᱫᱟ ᱵᱤᱱᱚ ᱡᱚᱦᱟᱨ ᱜᱮ᱾ ᱥᱮ ᱮᱱᱮᱡ ᱠᱚ ᱢᱚᱡᱟᱜᱼᱟ, ᱟᱵᱚ ᱧᱮᱞ ᱢᱟ ᱱᱤᱡᱮ ᱦᱚᱸ᱾ ᱟᱨ ᱡᱩᱫᱤ ᱱᱤᱡᱮ ᱜᱮ ᱱᱚᱝᱠᱟ ᱵᱚ ᱥᱩᱠ ᱥᱟᱹᱱᱛᱤ ᱤᱭᱟᱹ ᱠᱚᱜᱼᱟ, ᱮᱱᱠᱷᱟᱱ ᱫᱚ ᱚᱸᱰᱮ ᱮᱱᱮᱡ ᱠᱚ ᱚᱥᱩᱵᱤᱫᱷᱟ ᱞᱮᱱᱠᱷᱟᱱ ᱫᱚ ᱚᱠᱟᱨᱮ ᱮᱱᱮᱡ ᱵᱚᱱ ᱧᱮᱞ ᱫᱟᱲᱮᱭᱟᱜᱼᱟ? ᱩᱱᱠᱩ ᱢᱟᱹᱭ ᱠᱚ ᱥᱟᱶᱛᱮ ᱵᱟᱹᱵᱩ ᱠᱚ ᱥᱟᱵ ᱟᱠᱟᱫ ᱞᱤᱧ᱾ ᱧᱮᱞ ᱫᱟᱲᱮᱭᱟᱠᱚ ᱠᱟᱱ ᱛᱟᱵᱚᱱᱟ᱾ ᱡᱟᱦᱟᱸ ᱟᱹᱫᱤᱵᱟᱹᱥᱤ ᱨᱩᱨᱟᱞ ᱰᱮᱵᱷᱞᱚᱯᱢᱮᱱᱴ ᱮᱥᱳᱥᱤᱭᱮᱥᱚᱱ ᱠᱞᱟᱵᱽ ᱥᱟᱡᱟᱣ ᱥᱟᱯᱲᱟᱣ ᱛᱟᱦᱮᱸ ᱠᱟᱱᱟ᱾ ᱚᱱᱟ ᱫᱚ ᱨᱟᱹᱥᱠᱟᱹ ᱜᱮ ᱟᱹᱰᱤ ᱱᱟᱯᱟᱭ ᱛᱮ ᱪᱟᱞᱟᱜ ᱠᱟᱱᱟ᱾ ᱟᱨ ᱴᱷᱤᱠ ᱚᱠᱛᱚ ᱦᱩᱭ ᱞᱮᱱᱠᱷᱟᱱ ᱥᱟᱭ 10,000 ᱦᱚᱲ ᱠᱚ ᱥᱟᱺᱜᱤᱧ ᱥᱟᱺᱜᱤᱧ ᱧᱮᱞ ᱧᱟᱢ ᱛᱟᱵᱚᱱ ᱟᱹᱰᱤ ᱧᱟᱯᱟᱢ ᱯᱟᱛᱟ, ᱯᱟᱛᱟ ᱢᱟᱴᱷ ᱨᱮ᱾ ᱧᱟᱯᱟᱢ ᱯᱟᱛᱟ ᱨᱮ ᱫᱚᱦᱲᱟ ᱛᱮᱵᱚᱱ ᱧᱟᱯᱟᱢ ᱟᱠᱟᱱᱟ᱾ ᱯᱟᱛᱟ ᱢᱟᱰᱮᱨᱤᱭᱟᱹ ᱵᱮᱝᱜᱚᱞ ᱠᱷᱚᱱᱟᱜ ᱠᱚ ᱥᱮᱴᱮᱨ ᱟᱠᱟᱱ ᱛᱟᱵᱚᱱᱟ᱾ ᱟᱫᱚ ᱱᱩᱠᱤᱱ ᱜᱚᱢᱠᱮ ᱠᱟᱹᱴᱤᱡ ᱵᱚᱱ ᱩᱯᱨᱩᱢ ᱠᱩᱞᱤ ᱧᱚᱜ ᱠᱤᱱᱟ᱾ ᱜᱚᱢᱠᱮ, ᱥᱟᱹᱜᱩᱱ ᱫᱟᱨᱟᱢ, ᱡᱚᱦᱟᱨ ᱜᱮ ᱟᱹᱞᱤᱧ ᱯᱟᱦᱴᱟ ᱥᱮᱫ ᱠᱷᱚᱱᱟᱜ᱾ ᱦᱮᱸ, ᱟᱹᱞᱤᱧ ᱯᱟᱦᱴᱟ ᱠᱷᱚᱱ ᱡᱚᱦᱟᱨ ᱜᱮ᱾ ᱦᱳᱭ, ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱟᱹᱞᱤᱧ ᱫᱚ, ᱟᱪᱪᱷᱟ, ᱞᱟᱹᱭ ᱵᱮᱱ ᱥᱮ ᱢᱟ᱾ ᱟᱹᱞᱤᱧ ᱫᱚ ᱵᱮᱝᱜᱚᱞ ᱠᱷᱚᱱ, ᱡᱟᱦᱟᱸ ᱫᱚ ᱢᱟᱱ ᱫᱤᱥᱚᱢ ᱢᱟᱱ ᱵᱟᱭᱟᱨ ᱯᱷᱩᱨᱜᱟᱹᱞ ᱥᱮᱢᱞᱮᱫ ᱯᱟᱛᱟ ᱮᱱᱮᱡ ᱫᱚᱞ ᱨᱮᱱ ᱥᱩᱛᱨᱮᱛ ᱜᱚᱢᱠᱮ ᱠᱟᱱᱟᱞᱤᱧ ᱟᱹᱞᱤᱧ ᱜᱮ᱾ ᱦᱮᱸ᱾ ᱛᱟᱦᱞᱮ ᱟᱹᱛᱩ ᱫᱚ ᱜᱳᱞᱟᱯᱟᱲᱟ ᱥᱚᱜᱮᱰᱤ, ᱯᱳᱥᱴ ᱚᱯᱷᱤᱥ ᱛᱟᱞᱰᱟᱵᱟᱨᱟ, ᱛᱷᱟᱱᱟ ᱵᱳᱨᱳ, ᱡᱮᱞᱟ ᱯᱩᱨᱩᱞᱤᱭᱟᱹ, ᱯᱚᱥᱪᱤᱢ ᱵᱟᱝᱞᱟ᱾ ᱟᱪᱪᱷᱟ᱾ ᱚᱸᱰᱮ ᱠᱷᱚᱱ ᱞᱮ ᱛᱚ ᱦᱮᱡ ᱟᱠᱟᱱᱟ᱾ ᱱᱩᱱᱟᱹᱜ ᱫᱚᱢᱮᱞ ᱫᱚᱢᱮᱞ ᱯᱮ ᱥᱮᱴᱮᱨ ᱟᱠᱟᱱ ᱛᱟᱵᱚᱱᱟ ᱧᱟᱯᱟᱢ ᱯᱟᱛᱟ ᱨᱮ ᱨᱟᱹᱥᱠᱟᱹ ᱦᱟᱹᱴᱤᱧ ᱞᱟᱹᱜᱤᱫ ᱛᱮ, ᱪᱮᱫ ᱞᱮᱠᱟ ᱵᱚᱱ ᱵᱩᱡᱷᱟᱹᱣᱮᱫ ᱛᱮᱦᱮᱧ? ᱦᱮᱸ, ᱛᱮᱦᱮᱧ ᱱᱚᱰᱮ ᱫᱟᱢᱯᱟᱲᱟ ᱫᱤᱥᱚᱢ ᱦᱮᱡ ᱠᱟᱛᱮ ᱟᱞᱮ ᱡᱟᱦᱟᱸ ᱮᱱᱮᱡ ᱥᱮᱨᱮᱧ ᱟᱵᱚᱣᱟᱜ ᱥᱟᱱᱛᱟᱲ ᱦᱚᱯᱚᱱᱟᱜ ᱞᱟᱠᱪᱟᱨ ᱵᱟᱠᱷᱨᱟ ᱛᱮᱫᱚ ᱟᱹᱰᱤ ᱨᱟᱹᱥᱠᱟᱹ ᱥᱟᱺᱦᱤᱡ ᱜᱮᱞᱤᱧ ᱵᱩᱡᱷᱟᱹᱣ ᱮᱫᱟ᱾ ᱪᱮᱫᱟᱜ ᱥᱮ ᱱᱚᱣᱟ ᱠᱚᱫᱚ ᱟᱵᱚᱣᱟᱜ ᱞᱟᱠᱪᱟᱨ ᱵᱷᱤᱛᱤᱨ ᱨᱮ ᱢᱤᱢᱤᱫᱴᱟᱝ ᱚᱝᱥᱚ ᱠᱟᱱ ᱛᱟᱵᱚᱱᱟ᱾ ᱛᱟᱦᱞᱮ ᱱᱚᱣᱟ ᱚᱝᱥᱚ ᱱᱩᱠᱩ ᱠᱞᱟᱵᱽ ᱥᱮ ᱜᱟᱶᱛᱟ ᱠᱚ ᱡᱤᱭᱟᱹᱣ ᱫᱚᱦᱚ ᱠᱟᱫᱟ᱾ ᱟᱨ ᱱᱚᱣᱟ ᱠᱚ ᱥᱟᱯᱲᱟᱣ, ᱢᱟᱱᱮ, ᱟᱞᱮ ᱠᱚᱣᱟᱜ, ᱢᱟᱱᱮ, ᱥᱟᱯᱲᱟᱣ ᱢᱮᱱᱟᱜ ᱦᱚᱛᱮᱡ ᱛᱮ ᱟᱞᱮ ᱞᱮ ᱱᱚᱰᱮ ᱞᱮ ᱫᱮᱠᱷᱟᱣ ᱫᱟᱲᱮᱭᱟᱜ ᱠᱟᱱᱟ᱾ ᱟᱫᱚ ᱚᱱᱟ ᱠᱷᱟᱹᱛᱤᱨ ᱛᱮ ᱟᱞᱮ ᱦᱚᱸᱞᱮ ᱢᱮᱱᱟ, ᱱᱚᱝᱠᱟ ᱟᱨᱦᱚᱸ ᱜᱟᱶᱛᱟ ᱥᱮ ᱠᱞᱟᱵᱽ ᱠᱚ ᱟᱵᱚᱣᱟᱜ ᱞᱟᱠᱪᱟᱨ ᱠᱚ ᱪᱟᱨᱪᱟᱣ ᱫᱟᱲᱮᱭᱟᱜ ᱢᱟ, ᱱᱚᱝᱠᱟ ᱟᱨᱚ ᱠᱚ ᱠᱩᱨᱩᱢᱩᱴᱩ ᱫᱟᱲᱮᱭᱟᱜ ᱢᱟ᱾ ᱱᱚᱣᱟ ᱜᱮ ᱟᱹᱞᱤᱧ ᱥᱟᱭ ᱥᱟᱭ ᱥᱟᱨᱦᱟᱣ ᱱᱩᱠᱩ ᱜᱟᱶᱛᱟ ᱥᱮ ᱫᱤᱥᱚᱢ ᱦᱚᱲ ᱴᱷᱮᱱ ᱟᱥ᱾ ᱫᱤᱥᱚᱢ, ᱦᱳᱭ᱾ ᱛᱚ, ᱛᱤᱱᱟᱹᱜ ᱛᱤᱱᱟᱹᱜ ᱟᱹᱛᱩ ᱨᱮᱱ ᱯᱮ ᱥᱮᱴᱮᱨ ᱟᱠᱟᱱ ᱛᱟᱵᱚᱱᱟ? ᱦᱮᱸ? ᱛᱤᱱᱟᱹᱜ ᱛᱤᱱᱟᱹᱜ ᱟᱹᱛᱩ ᱨᱮᱱ ᱯᱮ ᱥᱮᱴᱮᱨ ᱟᱠᱟᱱᱟ? ᱢᱤᱫ ᱟᱹᱛᱩ ᱨᱮᱱ? ᱟᱞᱮ ᱫᱚ ᱢᱤᱫ ᱟᱹᱛᱩ ᱨᱮᱱ᱾ ᱢᱤᱫ ᱟᱹᱛᱩ ᱨᱮᱱ᱾ ᱦᱮᱸ, ᱢᱤᱫ ᱟᱹᱛᱩ ᱨᱮᱱ᱾ ᱪᱚᱞᱚ ᱜᱚᱢᱠᱮ, ᱟᱭᱢᱟ ᱥᱟᱨᱦᱟᱣ᱾ ᱦᱳᱭ᱾ ᱤᱱᱠᱟᱹ ᱜᱮᱵᱚᱱ ᱜᱚᱞᱯᱚᱭᱟ ᱱᱤᱛᱚᱜ ᱫᱚ᱾ ᱦᱳᱭ, ᱦᱮᱸ᱾ ᱪᱮᱫᱟᱜ ᱥᱮ ᱱᱟᱜ ᱱᱤᱛᱚᱜ ᱟᱨᱚ ᱢᱤᱫ ᱟᱠᱷᱲᱟ ᱵᱚᱱ ᱮᱱᱮᱡᱟ ᱟᱵᱚ ᱫᱚ᱾ ᱦᱮᱸ, ᱦᱮᱸ, ᱮᱱᱮᱡ᱾ ᱟᱫᱚ ᱪᱚᱞᱚ, ᱱᱩᱠᱤᱱ ᱜᱚᱢᱠᱮ ᱠᱤᱱ ᱞᱟᱹᱭ ᱠᱮᱫ ᱛᱟᱵᱚᱱᱟ ᱟᱵᱚᱣᱟᱜ ᱡᱟᱦᱟᱸ ᱛᱤᱱᱟᱹᱜ ᱞᱟᱠ ᱞᱟᱠᱪᱟᱨ ᱢᱮᱱᱟᱜ ᱛᱟᱵᱚᱱ ᱫᱚ, ᱱᱚᱣᱟ ᱠᱚ ᱡᱚᱛᱚᱱ ᱫᱚᱦᱚ ᱨᱮᱱᱟᱜ ᱟᱵᱚᱣᱟᱜ ᱢᱤᱫᱴᱟᱝ ᱠᱚᱨᱛᱚᱵᱵᱚ ᱠᱟᱱᱟ, ᱡᱟᱛᱮ ᱟᱵᱚ ᱥᱮᱫᱟᱭ ᱥᱮᱨᱢᱟ ᱠᱷᱚᱱᱟᱜ ᱡᱟᱦᱟᱸ ᱵᱚᱱ ᱨᱟᱹᱥᱠᱟᱹ ᱟᱹᱜᱩ ᱞᱮᱫ ᱫᱚ, ᱚᱱᱟ ᱡᱮᱢᱚᱱ ᱟᱞᱚ ᱢᱮᱴᱟᱜ ᱛᱟᱵᱚᱱ ᱢᱟ᱾ ᱟᱹᱞᱤᱧ ᱧᱟᱯᱟᱢ ᱯᱟᱛᱟ ᱱᱚᱝᱠᱟ ᱜᱮ ᱵᱚᱱ ᱛᱟᱵᱚᱱᱟ᱾ ᱡᱚᱦᱟᱨ᱾